ᱱᱟᱣᱟ ᱵᱷᱤᱰᱤᱭᱳ ᱥᱟᱞᱟᱜ ᱛᱤᱧ ᱦᱮᱡ ᱮᱱᱟ ᱟᱹᱰᱤ ᱩᱥᱟᱹᱨᱟ ᱜᱮ ᱜᱟᱛᱮ ᱠᱚ᱾ ᱜᱟᱛᱮ ᱠᱚ, ᱟᱵᱚ ᱮᱥᱴᱤ ᱦᱮᱨᱮᱞ ᱵᱚᱱ ᱪᱤᱱᱦᱟᱹᱯ ᱜᱮᱭᱟ ᱥᱮᱵᱚᱱ ᱵᱟᱲᱟᱭ ᱜᱮᱭᱟ, ᱚᱸᱰᱮ ᱯᱷᱮᱢᱟᱥ ᱨᱳᱥᱴᱟᱨ ᱠᱟᱱᱟᱭ᱾ ᱛᱚ ᱜᱟᱛᱮ ᱠᱚ, ᱩᱱᱤ ᱨᱳᱥᱴᱟᱨ ᱮᱥᱴᱤ ᱦᱮᱨᱮᱞ ᱟᱡ ᱵᱟᱹᱦᱩᱭ ᱟᱹᱰᱩ ᱦᱚᱴᱚ ᱠᱟᱫᱮᱭᱟ᱾ ᱛᱚ ᱜᱟᱛᱮ ᱠᱚ, ᱟᱡ ᱵᱟᱹᱦᱩ ᱮᱴᱟᱜ ᱠᱚᱲᱟ ᱥᱟᱶ ᱜᱟᱯᱟ ᱦᱤᱡᱩᱜ ᱠᱟᱱ ᱛᱟᱦᱮᱸᱜᱼᱟ᱾ ᱜᱟᱛᱮ ᱠᱚ, ᱱᱚᱣᱟ ᱫᱚ ᱤᱧ ᱫᱚ ᱵᱟᱹᱧ ᱢᱮᱱᱫᱟ ᱜᱟᱛᱮ ᱠᱚ, ᱜᱟᱛᱮ ᱠᱚ, ᱱᱚᱣᱟ ᱫᱚ ᱮᱥᱴᱤ ᱦᱮᱨᱮᱞ ᱠᱷᱩᱫ ᱮ ᱢᱮᱱᱫᱟ᱾ ᱛᱚ ᱜᱟᱛᱮ ᱠᱚ, ᱡᱩᱫᱤ ᱵᱷᱤᱰᱤᱭᱳ ᱵᱚ ᱠᱩᱥᱤᱭᱟᱜᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱜᱟᱛᱮ ᱠᱚ, ᱱᱤᱛᱚᱜ ᱚᱱᱟ ᱵᱷᱤᱰᱤᱭᱳ ᱵᱚᱱ ᱧᱮᱞ ᱠᱟᱜ ᱜᱮ ᱟᱹᱰᱤ ᱩᱥᱟᱹᱨᱟ, ᱛᱚᱵᱮ ᱟᱵᱚ ᱵᱚᱱ ᱵᱩᱡᱷᱟᱹᱣ ᱫᱟᱲᱮᱭᱟᱜᱼᱟ᱾ ᱛᱚ ᱴᱷᱤᱠ ᱵᱟᱵᱚᱱ ᱵᱤᱞᱚᱢᱟ ᱜᱟᱛᱮ ᱠᱚ, ᱱᱤᱛᱚᱜ ᱚᱱᱟ ᱵᱷᱤᱰᱤᱭᱳ ᱧᱮᱞ ᱛᱟᱵᱚᱱ ᱯᱮ᱾ ᱴᱷᱤᱠ ᱜᱮᱭᱟ ᱜᱟᱛᱮ ᱠᱚ, ᱢᱟ ᱵᱷᱤᱰᱤᱭᱳ ᱧᱮᱞ ᱛᱟᱵᱚᱱ ᱯᱮ᱾ ᱛᱚ ᱢᱮᱱ ᱠᱟᱛᱷᱟ ᱫᱚ ᱱᱚᱣᱟ ᱠᱟᱱᱟ, ᱥᱟᱱᱟᱢ ᱦᱚᱲᱟᱜ ᱵᱟᱲᱟᱭ ᱞᱟᱹᱠᱛᱤ ᱠᱟᱱᱟ, ᱦᱮᱸ ᱥᱮ? ᱤᱧ ᱪᱮᱫᱟᱜ ᱵᱷᱤᱰᱤᱭᱳ ᱵᱟᱹᱧ ᱵᱮᱱᱟᱣ ᱮᱫᱟ, ᱪᱮᱫᱟᱜ ᱤᱧᱟᱹᱜ ᱥᱮᱴᱟᱯ ᱨᱮ ᱵᱷᱤᱰᱤᱭᱳ ᱵᱟᱹᱧ ᱵᱮᱱᱟᱣ ᱮᱫᱟ? ᱛᱮᱦᱮᱧ ᱫᱚ ᱧᱩ ᱠᱟᱛᱮ ᱫᱚ ᱵᱟᱝ, ᱧᱩ ᱟᱠᱟᱱ ᱨᱮᱦᱚᱸ, ᱟᱹᱰᱤᱜᱟᱱ ᱧᱩ ᱟᱠᱟᱱ ᱨᱮᱦᱚᱸ ᱛᱮᱦᱮᱧ ᱫᱚᱧ ᱥᱚᱛᱮ ᱜᱮᱭᱟ, ᱪᱮᱫᱟᱜ ᱥᱮ ᱠᱤᱪᱷᱩ ᱠᱤᱪᱷᱩ ᱯᱨᱮᱥᱟᱨ ᱱᱚᱝᱠᱟ ᱦᱤᱡᱩᱜ ᱠᱟᱱᱟ ᱟᱨᱠᱤ, ᱴᱷᱤᱠ ᱜᱮᱭᱟ? ᱛᱚ ᱚᱱᱟ ᱠᱚᱫᱚ ᱟᱯᱮ ᱠᱚ ᱡᱩᱫᱤ ᱵᱟᱝ ᱥᱮᱭᱟᱨ ᱞᱮᱠᱷᱟᱱ ᱥᱮ ᱵᱟᱭ ᱜᱟᱱᱚᱜ ᱠᱟᱱᱟ, ᱦᱮᱸ ᱥᱮ? ᱛᱚ ᱚᱱᱟ ᱞᱟᱹᱜᱤᱫ ᱛᱮ ᱤᱧ ᱢᱮᱱᱟ ᱠᱤ ᱟᱯᱮ ᱠᱤᱪᱷᱩ ᱠᱤᱪᱷᱩ ᱦᱚᱲ ᱟᱹᱰᱤ ᱞᱟᱦᱟ ᱛᱮᱱᱟᱜ ᱵᱷᱤᱰᱤᱭᱳ ᱠᱚ ᱵᱮᱱᱟᱣ ᱞᱮᱫᱼᱟ, ᱦᱮᱸ ᱥᱮ? ᱩᱱᱠᱩ ᱠᱚ ᱞᱟᱹᱭᱮᱫ ᱛᱟᱦᱮᱸᱫ ᱡᱮ ᱮᱥᱴᱤ ᱦᱮᱨᱮᱞ ᱵᱟᱨᱭᱟ ᱵᱟᱯᱞᱟᱭᱮᱱᱟ ᱥᱮ ᱪᱮᱫ ᱞᱮᱠᱟ, ᱟᱨ ᱥᱮ ᱚᱠᱚᱭ ᱠᱩᱲᱤ ᱟᱹᱜᱩ ᱠᱟᱛᱮ ᱫᱟᱹᱲ ᱠᱮᱜᱼᱟ, ᱦᱮᱸ ᱥᱮ? ᱧᱮᱞ ᱯᱮ, ᱱᱚᱝᱠᱟ ᱫᱚ ᱠᱩᱲᱤ ᱤᱫᱤ ᱠᱟᱛᱮ ᱫᱟᱹᱲ ᱫᱚ ᱵᱟᱭ ᱜᱟᱱᱚᱜᱼᱟ᱾ ᱢᱤᱫ ᱦᱚᱲᱟᱜ ᱡᱩᱫᱤ ᱨᱮᱵᱮᱱ ᱵᱟᱝ ᱛᱟᱦᱮᱱᱟ, ᱛᱟᱦᱚᱞᱮ ᱠᱷᱟᱱ ᱩᱱᱤ ᱤᱫᱤ ᱠᱟᱛᱮ ᱫᱚ ᱚᱠᱟ ᱛᱮᱦᱚᱸ ᱵᱟᱢ ᱪᱟᱞᱟᱣ ᱫᱟᱲᱮᱭᱟᱜᱼᱟ, ᱥᱮ ᱯᱩᱞᱤᱥ ᱠᱮᱥ ᱟᱢ ᱜᱮᱭᱟ ᱠᱚ ᱦᱟᱱᱟ ᱱᱟᱣᱟ, ᱦᱮᱸ ᱥᱮ? ᱠᱤᱱᱛᱩ ᱤᱧ ᱫᱚ ᱱᱚᱣᱟ ᱠᱚ ᱥᱚᱵ ᱠᱚᱨᱟᱣ ᱨᱮᱱᱟᱜ ᱠᱳᱱᱳ ᱤᱪᱪᱷᱟᱹ ᱵᱟᱝ ᱛᱟᱦᱮᱸ ᱠᱟᱱ ᱛᱤᱧᱟᱹ, ᱠᱤᱱᱛᱩ ᱤᱧ ᱫᱚᱠᱚ ᱵᱟᱫᱽᱫᱷᱚ ᱟᱠᱟᱫᱤᱧᱟ, ᱦᱮᱸ ᱥᱮ? ᱞᱟᱦᱟᱨᱮ ᱢᱤᱫᱴᱟᱝ ᱠᱟᱛᱷᱟᱧ ᱞᱟᱹᱭᱟ ᱠᱤ ᱥᱮᱠᱮᱱᱰ ᱤᱧ ᱢᱮᱨᱮᱰ ᱟᱠᱟᱫᱼᱟ, ᱟᱯᱮ ᱯᱟᱹᱛᱭᱟᱹᱜ ᱟᱨ ᱵᱟᱯᱮ ᱯᱟᱹᱛᱭᱟᱹᱜ ᱵᱟᱹᱧ ᱵᱟᱲᱟᱭᱟ᱾ ᱛᱚ ᱚᱱᱟᱛᱮ ᱤᱧᱟᱹᱜ ᱵᱷᱤᱰᱤᱭᱳ ᱠᱚ ᱵᱟᱝ ᱦᱤᱡᱩᱜ ᱠᱟᱱᱟ, ᱦᱮᱸ ᱥᱮ? ᱛᱚ ᱵᱟᱰᱟᱭ ᱜᱮᱭᱟ ᱯᱮ, ᱟᱨ ᱡᱩᱫᱤ ᱱᱟᱜ ᱵᱟᱝ ᱯᱮ ᱵᱟᱲᱟᱭᱟ ᱚᱠᱚᱭ, ᱛᱟᱦᱚᱞᱮ ᱱᱟᱜ ᱵᱟᱲᱟᱭᱟᱯᱮ ᱱᱤᱭᱟᱹ ᱯᱚᱨᱮ, ᱦᱮᱸ ᱥᱮ? ᱚᱱᱟ ᱛᱮᱜᱮ ᱤᱧᱟᱹᱜ ᱵᱷᱤᱰᱤᱭᱳ ᱠᱚ ᱵᱟᱝ ᱦᱤᱡᱩᱜ ᱠᱟᱱᱟ᱾ ᱟᱨ ᱪᱮᱫᱟᱜ ᱵᱟᱝ ᱦᱤᱡᱩᱜ ᱠᱟᱱᱟ, ᱠᱤᱪᱷᱩ ᱯᱨᱚᱵᱞᱮᱢ ᱛᱟᱦᱮᱸ ᱠᱟᱱᱟ᱾ ᱤᱧ ᱢᱚᱱᱮ ᱞᱮᱫᱼᱟ ᱠᱤ ᱱᱚᱣᱟ ᱠᱚ ᱠᱟᱛᱷᱟ ᱫᱟᱯᱟᱞ ᱨᱤᱧ ᱫᱚᱦᱚᱭᱟ, ᱠᱤᱱᱛᱩ ᱤᱧ ᱡᱟᱦᱟᱸᱭ ᱛᱮ ᱯᱷᱟᱥᱴ ᱣᱟᱭᱤᱯ ᱢᱮᱱᱟᱭᱟ, ᱛᱚ ᱩᱱᱤ ᱤᱧᱮ ᱫᱷᱚᱢᱠᱟᱣ ᱤᱧ ᱠᱟᱱᱟ, ᱵᱩᱡᱷᱟᱹᱣ ᱥᱮ? ᱢᱟᱱᱮ ᱵᱷᱩᱞ ᱟᱭᱟᱜ, ᱠᱟᱱᱰᱚ ᱟᱭᱟᱜ, ᱥᱤᱠᱷᱟᱹᱣ ᱟᱹᱫᱤᱧᱟᱭ ᱟᱡ, ᱴᱷᱤᱠ ᱜᱮᱭᱟ? ᱛᱚ ᱩᱱᱤ ᱤᱧ ᱟᱨᱦᱚᱸ ᱱᱤᱛᱚᱜ ᱢᱤᱛᱟᱹᱧ ᱠᱟᱱᱟ ᱡᱮ ᱟᱢᱟᱜ ᱚᱲᱟᱜ ᱟᱢ ᱵᱟᱹᱧ ᱦᱮᱡ ᱦᱚᱪᱚ ᱟᱢᱟ᱾ ᱧᱮᱞ ᱯᱮ, ᱤᱧ ᱫᱚ ᱯᱩᱡᱟ ᱞᱟᱦᱟ ᱨᱤᱧ ᱦᱮᱡ ᱟᱠᱟᱱᱟ, ᱦᱮᱸ ᱥᱮ? ᱛᱚ ᱤᱧ ᱮᱢᱚᱱ ᱵᱷᱟᱵᱽᱛᱮ ᱢᱟᱱᱮ ᱩᱰᱩᱠ ᱨᱮᱱᱟᱜ ᱪᱮᱥᱴᱟ ᱠᱟᱫᱟ ᱥᱮ ᱚᱱᱟ ᱚᱲᱟᱜ ᱠᱷᱚᱱ, ᱢᱟᱱᱮ ᱥᱟᱡᱮᱥᱴ ᱠᱟᱛᱮ, ᱟᱫᱚ ᱪᱮᱫ ᱞᱮᱠᱟ, ᱴᱷᱤᱠ ᱜᱮᱭᱟ? ᱡᱮᱦᱮᱛᱩ ᱵᱷᱩᱞ ᱛᱟᱭ ᱟᱭᱟᱜ, ᱤᱧ ᱯᱷᱟᱥᱴ ᱣᱟᱭᱤᱯᱟᱜ ᱵᱷᱩᱞ ᱛᱟᱭ, ᱛᱚ ᱤᱧ ᱢᱟᱱᱮ ᱤᱧ ᱠᱷᱟᱨᱟᱯᱮ ᱥᱟᱵᱤᱛ ᱠᱤᱫᱤᱧᱟ ᱟᱨᱠᱤ ᱟᱞᱮ ᱚᱲᱟᱜ ᱦᱚᱲ ᱴᱷᱮᱱ, ᱤᱧ ᱢᱟ ᱴᱷᱮᱱ, ᱟᱞᱮ ᱚᱲᱟᱜ ᱦᱚᱲ ᱴᱷᱮᱱ, ᱤᱧ ᱫᱟᱫᱟ ᱛᱟᱠᱚ ᱴᱷᱮᱱ, ᱟᱞᱮ ᱵᱟᱹᱦᱩ ᱛᱟᱠᱚ ᱴᱷᱮᱱ, ᱴᱷᱤᱠ ᱜᱮᱭᱟ, ᱤᱧ ᱠᱷᱟᱨᱟᱯ ᱜᱮ, ᱤᱧ ᱢᱚᱱᱮ ᱞᱮᱫᱟᱹᱧ ᱠᱤ ᱱᱚᱣᱟ ᱠᱚ ᱠᱟᱛᱷᱟ ᱤᱧ ᱩᱠᱩ ᱠᱟᱛᱮᱧ ᱫᱚᱦᱚᱭᱟ, ᱪᱮᱫᱟᱜ ᱥᱮ ᱤᱧ ᱢᱟ ᱮᱢᱱᱤ ᱛᱤᱧ ᱠᱷᱟᱨᱟᱯ ᱜᱮᱭᱟ᱾ ᱛᱚ ᱤᱧ ᱵᱟᱹᱦᱩ ᱨᱮᱦᱚᱸ ᱥᱚᱱᱢᱟᱱᱮ ᱧᱟᱢ ᱦᱚᱪᱚᱱᱚᱜ ᱟᱨᱠᱤ, ᱡᱟᱦᱟᱸᱭ ᱯᱷᱟᱥᱴ ᱣᱟᱭᱤᱯ ᱢᱮᱱᱟᱭᱟ, ᱡᱮᱦᱮᱛᱩ ᱜᱤᱫᱽᱨᱟᱹ ᱯᱤᱫᱽᱨᱟᱹ ᱢᱮᱱᱟᱜ ᱠᱤᱱᱟ, ᱦᱮᱸ ᱥᱮ, ᱟᱨ ᱤᱧ ᱢᱟ ᱠᱷᱟᱨᱟᱯ ᱜᱮᱭᱟᱹᱧ, ᱠᱷᱟᱨᱟᱯ ᱠᱚ ᱥᱟᱡᱟᱣ ᱟᱠᱟᱫᱤᱧᱟ, ᱴᱷᱤᱠ ᱜᱮᱭᱟ, ᱱᱟᱯᱟᱭ ᱠᱟᱛᱷᱟ᱾ ᱛᱚ ᱱᱚᱣᱟ ᱠᱚ ᱠᱟᱛᱷᱟ ᱤᱧ ᱫᱚ ᱵᱟᱝ ᱦᱟᱨᱴ ᱥᱟᱱᱟ ᱞᱤᱫᱤᱧᱟ, ᱱᱚᱣᱟ ᱠᱚ ᱠᱟᱛᱷᱟ ᱥᱳᱥᱟᱞ ᱢᱤᱰᱤᱭᱟ ᱨᱮ ᱵᱟᱝ ᱟᱹᱜᱩ ᱥᱟᱱᱟ ᱞᱤᱫᱤᱧᱟ, ᱴᱷᱤᱠ ᱜᱮᱭᱟ᱾ ᱱᱤᱛᱚᱜ ᱱᱚᱜᱼᱚᱭ ᱧᱮᱞ ᱢᱮ, ᱵᱚᱦᱚᱜ ᱮᱢ ᱜᱟᱲᱵᱟᱲᱟᱣ ᱠᱮᱫ ᱛᱤᱧᱟᱹ, ᱱᱤᱛᱚᱜ ᱟᱹᱜᱩ ᱛᱤᱧ ᱵᱟᱫᱽᱫᱷᱚᱭᱮᱱᱟ, ᱪᱮᱫᱟᱜ ᱥᱮ ᱮᱥᱴᱤ ᱦᱮᱨᱮᱞ ᱠᱟᱹᱱᱟᱹᱧ ᱢᱟᱲᱟᱝ, ᱴᱷᱤᱠᱟᱹ ᱫᱚᱦᱚ ᱠᱟᱜ ᱟᱢ᱾ ᱛᱚ ᱱᱚᱣᱟ ᱠᱚ ᱠᱟᱛᱷᱟ ᱤᱧ ᱫᱟᱫᱟ ᱦᱚᱸ ᱵᱟᱭ ᱵᱟᱲᱟᱭ ᱛᱟᱦᱮᱸᱫ, ᱤᱧ ᱭᱳ ᱦᱚᱸ ᱵᱟᱭ ᱵᱟᱲᱟᱭ ᱛᱟᱦᱮᱸᱫ, ᱚᱠᱚᱭ ᱦᱚᱸ ᱵᱟᱠᱚ ᱵᱟᱲᱟᱭ ᱛᱟᱦᱮᱸᱫ᱾ ᱛᱚ ᱱᱚᱣᱟ ᱠᱚ ᱠᱟᱛᱷᱟ ᱱᱤᱛᱚᱜ ᱵᱟᱰᱟᱭ ᱧᱟᱢᱟ ᱡᱮ ᱟᱢ ᱫᱚ ᱢᱤᱫᱴᱟᱝ ᱠᱷᱟᱱᱠᱤ ᱨᱟᱺᱰᱤ ᱢᱟᱜᱤ ᱠᱟᱱᱟᱢ᱾ ᱛᱚ ᱚᱱᱟ ᱞᱟᱹᱜᱤᱫ ᱛᱮ ᱟᱢ ᱢᱤᱫᱴᱟᱝ ᱠᱟᱛᱷᱟᱧ ᱞᱟᱹᱭ ᱛᱟᱢ ᱠᱟᱱᱟ, ᱟᱢ ᱡᱩᱫᱤ ᱡᱟᱶᱟᱭ ᱛᱟᱦᱮᱱ ᱛᱩᱞᱩᱡ ᱟᱨ ᱢᱤᱫᱴᱤᱡ ᱠᱚᱲᱟ ᱥᱟᱞᱟᱜ ᱜᱤᱛᱤᱡ ᱨᱮᱱᱟᱜ ᱥᱮ ᱜᱷᱟᱯᱟ ᱜᱷᱟᱯ ᱨᱮᱱᱟᱜ ᱥᱚᱠ ᱮᱢ ᱫᱚᱦᱚᱭᱟ, ᱧᱮᱞ ᱢᱮ ᱵᱟᱝᱟ, ᱱᱤᱛᱚᱜ ᱫᱚ ᱟᱢ ᱡᱟᱶᱟᱭ ᱫᱚ ᱵᱟᱝ, ᱱᱤᱛᱚᱜ ᱫᱚ ᱢᱟᱱᱮ ᱨᱳᱥᱴᱟᱨ ᱠᱟᱹᱱᱟᱹᱧ, ᱰᱮᱠᱤᱧ ᱢᱟᱨ ᱛᱟᱢᱟ, ᱵᱩᱡᱷᱟᱹᱣ ᱥᱮ? ᱛᱚ ᱡᱟᱶᱟᱭ ᱛᱟᱦᱮᱱ ᱛᱩᱞᱩᱡ ᱡᱩᱫᱤ ᱮᱴᱟᱜ ᱠᱚᱲᱟ ᱥᱟᱞᱟᱜ ᱜᱤᱛᱤᱡ ᱨᱮᱱᱟᱜ ᱥᱚᱠ ᱮᱢ ᱫᱚᱦᱚᱭᱟ, ᱛᱟᱦᱚᱞᱮ ᱟᱢ ᱪᱮᱛᱟᱱ ᱨᱮ ᱪᱮᱫ ᱵᱤᱥᱥᱟᱹᱥᱮᱜᱼᱟ? ᱤᱧ ᱢᱟᱱᱮ ᱪᱮᱫᱟᱜ ᱟᱨ ᱢᱤᱫᱴᱟᱝ ᱵᱟᱹᱧ ᱵᱟᱯᱞᱟ ᱫᱟᱲᱮᱭᱟᱜᱼᱟ? ᱦᱮᱸ, ᱪᱮᱫ ᱮᱢ ᱢᱚᱱᱮᱭᱟ? ᱜᱤᱫᱽᱨᱟᱹ ᱯᱤᱫᱽᱨᱟᱹ ᱤᱧ ᱨᱮᱱ ᱠᱟᱱᱟ ᱠᱤᱱ, ᱤᱧ ᱢᱟᱱᱟᱣ ᱵᱟᱛᱟᱣ ᱮᱫᱟ, ᱠᱤᱱᱛᱩ ᱟᱢ ᱪᱮᱫ ᱮᱢ ᱢᱚᱱᱮᱭᱮᱫᱟ ᱡᱮ ᱜᱤᱫᱽᱨᱟᱹ ᱯᱤᱫᱽᱨᱟᱹ ᱞᱟᱹᱜᱤᱫ ᱢᱟᱥᱮ ᱠᱮ ᱢᱟᱥᱮ ᱱᱩᱱᱟᱹᱝ ᱴᱟᱠᱟ ᱫᱚᱨᱠᱟᱨ ᱛᱤᱧ, ᱜᱤᱫᱽᱨᱟᱹ ᱞᱟᱹᱜᱤᱫ ᱤᱧ ᱮᱢᱚᱜ ᱠᱟᱱᱟ, ᱜᱤᱫᱽᱨᱟᱹ ᱞᱟᱹᱜᱤᱫ ᱤᱧ ᱮᱢᱚᱜᱼᱟ, ᱟᱨ ᱟᱢ ᱤᱧᱟᱹᱜ ᱯᱩᱭᱥᱟᱹ ᱛᱮ ᱮᱴᱟᱜ ᱠᱚᱲᱟ ᱴᱷᱮᱱ ᱢᱟᱨᱟᱣ ᱥᱚᱵᱚᱜ ᱮᱢ ᱪᱟᱞᱟᱜᱼᱟ, ᱪᱮᱫᱟᱜ ᱤᱧ ᱮᱢᱟᱢᱟ ᱯᱩᱭᱥᱟᱹ? ᱦᱮᱸ? ᱟᱨ ᱪᱮᱫ ᱮᱢ ᱞᱟᱹᱭᱫᱟ, ᱫᱷᱚᱢᱠᱟᱣᱤᱧ ᱠᱟᱱᱟᱢ, ᱯᱩᱭᱥᱟᱹ ᱱᱩᱱᱟᱹᱝ ᱮᱢ ᱢᱮ, ᱜᱤᱫᱽᱨᱟᱹ ᱞᱟᱹᱜᱤᱫ ᱫᱚᱧ ᱮᱢᱚᱜᱼᱟ, ᱟᱢ ᱞᱟᱹᱜᱤᱫ ᱫᱚ ᱪᱮᱫᱟᱜ ᱤᱧ ᱮᱢᱚᱜᱼᱟ? ᱡᱟᱦᱟᱸᱭ ᱴᱷᱮᱱ ᱫᱷᱟᱲᱟᱢ ᱚᱲᱟᱜ ᱮᱫ ᱛᱟᱢᱟ, ᱰᱮᱠᱮᱢ ᱚᱲᱟᱜ ᱮᱫ ᱛᱟᱢᱟ, ᱩᱱᱤ ᱠᱚᱲᱟ ᱵᱟᱭ ᱮᱢᱟᱢ ᱠᱟᱱᱟ? ᱢᱤᱫᱴᱤᱡ ᱪᱮᱫᱟᱜ 17ᱴᱤᱧ ᱵᱟᱯᱞᱟᱜᱼᱟ? ᱡᱟᱦᱟᱸᱭ ᱡᱩᱫᱤ ᱤᱧ ᱥᱟᱞᱟᱜ ᱫᱷᱳᱠᱟᱭᱟ, ᱡᱟᱦᱟᱸᱭ ᱢᱟᱹᱭᱡᱩ ᱤᱧ ᱥᱟᱞᱟᱜ ᱫᱷᱳᱠᱟᱭᱟ, ᱢᱤᱫᱴᱤᱡ ᱫᱚ ᱵᱟᱝ, 17ᱴᱤᱧ ᱵᱟᱯᱞᱟᱜᱼᱟ᱾ ᱪᱮᱫ ᱮᱢ ᱪᱤᱠᱟᱹᱭ ᱛᱤᱧᱟ, ᱪᱤᱠᱟᱹᱭ ᱛᱤᱧ ᱢᱮ, ᱵᱟᱝ, ᱥᱚᱡᱷᱮ ᱠᱟᱛᱷᱟ᱾ ᱜᱩᱞ ᱠᱟᱛᱮ ᱫᱚ ᱵᱟᱝ᱾ ᱫᱮᱭᱟ ᱯᱩᱸᱜᱤ ᱛᱚᱨᱟ ᱢᱮ᱾ ᱱᱚᱣᱟ ᱠᱚᱫᱚ ᱥᱚᱛᱭ ᱛᱤᱧ ᱞᱟᱹᱭᱫᱟ, ᱵᱩᱡᱷᱟᱹᱣ ᱥᱮ? ᱟᱨ ᱢᱤᱫᱴᱟᱝ ᱠᱟᱛᱷᱟ, ᱫᱩᱠ ᱠᱚᱥᱴᱚ ᱥᱮ ᱜᱤᱫᱽᱨᱟᱹᱧ ᱩᱭᱦᱟᱹᱨ ᱠᱤᱱ ᱛᱮ ᱛᱮᱦᱮᱧ ᱫᱷᱟᱹᱵᱤᱡ ᱠᱚᱢ ᱵᱮᱥᱤ ᱡᱟᱦᱟᱸ ᱛᱤᱱᱟᱹᱜ ᱴᱟᱠᱟ ᱤᱧᱤᱧ ᱵᱷᱮᱡᱟᱭᱟ, ᱵᱟᱠᱷᱟᱱ ᱟᱢ ᱩᱭᱦᱟᱹᱨ ᱛᱮᱫᱚ ᱵᱟᱝ᱾ ᱟᱨ ᱧᱮᱞ ᱢᱮ, ᱜᱤᱫᱽᱨᱟᱹ ᱠᱷᱟᱹᱛᱤᱨ ᱛᱮ ᱥᱮ 10,000, 5,000, ᱪᱮᱫᱟᱜ ᱟᱢᱟᱜ ᱰᱤᱢᱟᱱᱰ 5,000 ᱛᱟᱢ ᱛᱚ, ᱡᱮ ᱢᱟᱥᱮ ᱢᱟᱥᱮ 5,000 ᱮᱢᱚᱜ ᱢᱮ, ᱦᱮᱸ ᱥᱮ? ᱛᱚ ᱮᱢ, 5,000 ᱫᱚ ᱪᱮᱫᱟᱜ? ᱤᱧ ᱡᱟᱦᱟᱸ ᱛᱤᱱᱟᱹᱜ ᱴᱟᱠᱟᱧ ᱠᱟᱢᱟᱣᱟ ᱥᱮ ᱠᱳᱢᱯᱟᱱᱤ ᱠᱷᱚᱱ, ᱤᱧᱟᱹᱜ ᱡᱟᱦᱟᱸ ᱥᱩᱯᱟᱨᱵᱷᱟᱭᱡᱟᱨ ᱡᱚᱵ ᱠᱷᱚᱱ, ᱛᱚ ᱡᱷᱚᱛᱚ ᱴᱟᱠᱟ ᱜᱤᱫᱽᱨᱟᱹ ᱠᱷᱟᱹᱛᱤᱨ ᱛᱮᱧ ᱮᱢᱚᱜᱼᱟ, ᱠᱤᱱᱛᱩ ᱟᱢ ᱢᱟᱜᱤ ᱠᱷᱟᱹᱛᱤᱨ ᱫᱚ ᱵᱟᱹᱧ ᱮᱢᱚᱜᱼᱟ, ᱱᱚᱣᱟ ᱫᱚ ᱟᱞᱚᱢ ᱟᱥᱟᱜᱼᱟ᱾ ᱪᱮᱫᱟᱜ ᱵᱟᱲᱟᱭᱟᱢ? ᱤᱧᱟᱹᱜ ᱴᱟᱠᱟ ᱛᱮ ᱟᱢ ᱮᱴᱟᱜ ᱠᱚᱲᱟ ᱴᱷᱮᱱ ᱜᱤᱛᱤᱡ ᱮᱢ ᱪᱟᱞᱟᱜᱼᱟ ᱦᱚᱭᱚ ᱨᱮ, ᱱᱤᱡᱮᱨ ᱡᱟᱶᱟᱭ ᱫᱚ ᱟᱞᱚᱢ ᱢᱚᱱᱮᱭᱟ, ᱨᱳᱥᱴᱟᱨ ᱠᱟᱹᱱᱟᱹᱧ ᱵᱟᱲᱟᱭᱟ, ᱮᱥᱴᱤ ᱦᱮᱨᱮᱞ ᱪᱮᱫ ᱮᱢ ᱢᱚᱱᱮᱭᱮᱫᱟ? ᱟᱨ ᱫᱷᱚᱢᱠᱟᱱᱤ, ᱟᱨ ᱪᱮᱫ ᱮᱢ ᱞᱟᱹᱭ ᱠᱮᱜᱼᱟ ᱡᱮ ᱮᱴᱟᱜ ᱠᱚᱲᱟ ᱴᱷᱮᱱ ᱮᱢ ᱢᱟᱨ ᱦᱚᱪᱚᱜᱼᱟ ᱟᱨ ᱤᱧᱟᱹᱜ ᱚᱲᱟᱜ ᱨᱮᱜᱮᱢ ᱛᱟᱦᱮᱱᱟ? ᱞᱮᱵᱮᱫ ᱩᱰᱩᱠ ᱢᱮᱭᱟ ᱞᱟᱝ᱾ ᱚᱲᱟᱜ ᱦᱚᱲ ᱱᱚᱣᱟ ᱠᱟᱛᱷᱟ ᱵᱟᱹᱧ ᱞᱟᱹᱭ ᱟᱠᱟᱫ ᱠᱚᱛᱮ ᱟᱢ ᱛᱮᱦᱮᱧ ᱫᱷᱟᱹᱨᱤᱡ ᱥᱚᱱᱢᱟᱱ ᱮᱢᱟ ᱠᱚ ᱢᱤᱫᱴᱤᱡ ᱵᱟᱹᱦᱩ ᱠᱤᱢᱤᱱ ᱢᱮᱱᱛᱮ᱾ ᱥᱩᱫᱷᱩ ᱟᱢ ᱥᱩᱢᱩᱝ ᱫᱚ ᱵᱟᱝ, ᱡᱟᱦᱟᱸ ᱛᱤᱱᱟᱹᱜ ᱜᱮ ᱠᱚᱲᱟ ᱠᱚ, ᱟᱞᱮ ᱞᱮᱠᱟᱱ ᱨᱮᱸᱜᱮᱡ ᱱᱟᱪᱟᱨ ᱠᱚᱲᱟ ᱠᱚ ᱵᱟᱦᱨᱮ ᱫᱤᱥᱚᱢ ᱠᱟᱹᱢᱤ ᱠᱚ ᱪᱟᱞᱟᱜᱼᱟ ᱥᱮ, ᱵᱟᱹᱦᱩ ᱠᱚ ᱵᱟᱹᱜᱤ ᱦᱚᱴᱚ ᱠᱟᱛᱮ ᱡᱷᱚᱛᱚ ᱵᱟᱹᱦᱩ ᱠᱩᱲᱤ ᱱᱚᱝᱠᱟᱱᱟᱜ ᱠᱚ ᱠᱚᱨᱟᱣᱟ᱾ ᱚᱠᱚᱭ ᱤᱨᱤᱞ ᱠᱚᱲᱟ ᱥᱟᱞᱟᱜ ᱨᱚᱲᱟ, ᱚᱠᱚᱭ ᱴᱚᱞᱟ ᱯᱟᱲᱟ ᱠᱚᱲᱟ ᱥᱟᱞᱟᱜ ᱨᱚᱲᱟ, ᱚᱠᱚᱭ ᱢᱟᱱᱮ ᱚᱠᱚᱭ ᱵᱷᱟᱜᱮ ᱠᱚ ᱥᱟᱨᱵᱷᱤᱥ ᱫᱟᱲᱮᱭᱟᱜᱼᱟ ᱚᱱᱠᱟᱱ ᱠᱚᱲᱟ ᱥᱟᱞᱟᱜ ᱨᱚᱲᱟ᱾ ᱠᱤᱱᱛᱩ ᱡᱟᱦᱟᱸᱭ ᱠᱚᱲᱟ ᱛᱟᱢᱤᱞᱱᱟᱰᱩ, ᱵᱮᱝᱜᱟᱞᱳᱨ, ᱦᱟᱭᱫᱨᱟᱵᱟᱫᱽ, ᱪᱮᱱᱱᱟᱭ, ᱜᱚᱴᱟ ᱠᱚ ᱠᱟᱹᱢᱤ ᱠᱟᱹᱢᱤ ᱛᱮᱠᱚ ᱜᱟᱹᱲ ᱢᱟᱨᱟ ᱪᱟᱵᱟᱜᱼᱟ᱾ ᱟᱨ ᱦᱟᱸᱰᱮ ᱫᱚ ᱵᱟᱹᱦᱩ ᱠᱩᱲᱤ ᱱᱩᱠᱩᱣᱟᱜ ᱴᱟᱠᱟ ᱛᱮ ᱜᱷᱟᱯᱟ ᱜᱷᱟᱯ ᱟᱠᱚ᱾ ᱛᱚ ᱱᱚᱣᱟ ᱜᱮ ᱤᱧᱟᱹᱜ ᱞᱟᱭᱤᱯᱷ ᱨᱮᱱᱟᱜ ᱥᱴᱳᱨᱤ, ᱟᱨ ᱱᱚᱣᱟ ᱨᱮᱱᱟᱜ ᱯᱷᱩᱞ ᱰᱮᱰᱤᱠᱮᱴᱮᱰ ᱵᱷᱤᱰᱤᱭᱳ ᱫᱚᱨᱠᱟᱨ ᱠᱷᱟᱱ ᱫᱚ ᱤᱧᱟᱹᱜ ᱤᱭᱩᱴᱩᱵᱽ ᱢᱮᱱ ᱪᱮᱱᱮᱞ ᱨᱮ ᱮᱥ ᱴᱤ ᱦᱮᱨᱮᱞ ᱨᱮ ᱦᱤᱡᱩᱜ ᱛᱟᱵᱚᱱᱟ᱾ ᱛᱚ ᱡᱟᱦᱟᱸᱭ ᱠᱚ ᱡᱩᱫᱤ ᱤᱧ ᱥᱟᱹᱨᱤ ᱥᱟᱹᱦᱤᱧ ᱨᱚᱲ ᱮᱫᱟ, ᱤᱧ ᱵᱟᱨᱮᱧ ᱢᱮᱨᱮᱰ ᱟᱠᱟᱱᱟ, ᱡᱩᱫᱤ ᱥᱟᱹᱦᱤ ᱜᱮᱭᱟ, ᱡᱩᱫᱤ ᱱᱚᱣᱟ ᱨᱮᱱᱟᱜ ᱯᱷᱩᱞ ᱵᱷᱤᱰᱤᱭᱳ ᱫᱚᱨᱠᱟᱨ ᱛᱟᱯᱮ, ᱚᱠᱚᱭᱤᱧ ᱢᱮᱨᱮᱰ ᱠᱟᱫᱮᱭᱟ, ᱪᱮᱫ ᱵᱟᱝ, ᱪᱮᱫᱟᱜ ᱤᱧ ᱢᱮᱨᱮᱰ ᱠᱮᱫᱮᱭᱟ, ᱛᱚ ᱱᱤᱛᱚᱜ ᱢᱟ ᱱᱟᱜ ᱤᱧ ᱞᱟᱹᱭᱟᱫ ᱯᱮ ᱜᱮᱭᱟ, ᱦᱮᱸ ᱥᱮ᱾ ᱯᱷᱩᱞ ᱵᱷᱤᱰᱤᱭᱳ ᱦᱤᱡᱩᱜᱼᱟ ᱟᱵᱚ ᱢᱮᱱ ᱪᱮᱱᱮᱞ ᱨᱮ᱾ ᱟᱨ ᱚᱠᱚᱭ ᱠᱚ ᱢᱟᱱᱮ ᱞᱟᱦᱟ ᱛᱮ ᱟᱢ ᱦᱤᱞᱤ ᱯᱮ ᱥᱟᱯᱳᱨᱴᱮ ᱠᱟᱱᱟ ᱟᱨ ᱚᱠᱚᱭ ᱠᱚ ᱤᱧ ᱯᱮ ᱥᱟᱯᱳᱨᱴᱤᱧ ᱠᱟᱱᱟ, ᱛᱚ ᱠᱚᱢᱮᱱᱴᱥ ᱠᱟᱛᱮ ᱚᱵᱚᱥᱥᱳᱭ ᱵᱟᱲᱟᱭ ᱦᱚᱪᱚᱧ ᱛᱟᱵᱚᱱ ᱯᱮ᱾ ᱱᱚᱣᱟ ᱫᱚ ᱤᱱᱥᱴᱟᱜᱨᱟᱢ ᱨᱮᱱᱟᱜ ᱯᱳᱥᱴ ᱦᱩᱭᱩᱜ ᱠᱟᱱᱟ, ᱵᱟᱫ ᱵᱟᱹᱠᱤ ᱤᱭᱩᱴᱩᱵᱽ ᱨᱮ ᱧᱮᱞᱟᱵᱚᱱ᱾ ᱟᱨ ᱩᱱᱤ ᱢᱟ ᱤᱧᱟᱹᱜ ᱚᱲᱟᱜ ᱨᱮ ᱛᱟᱦᱮᱱᱟᱭ, ᱮᱴᱟᱜ ᱠᱚᱲᱟ ᱴᱷᱮᱱ ᱢᱟᱨ ᱦᱚᱪᱚ ᱠᱟᱛᱮ ᱤᱧᱟᱹᱜ ᱚᱲᱟᱜ ᱨᱮᱜᱮ ᱛᱟᱦᱮᱱᱟᱭ᱾ ᱵᱟ, ᱱᱚᱣᱟ ᱠᱟᱛᱷᱟᱴᱟᱜ ᱫᱚᱢ ᱢᱮᱱᱟᱜ ᱛᱟᱢᱟ ᱵᱟᱝᱟ? ᱟᱨ ᱢᱤᱫᱴᱟᱝ ᱠᱟᱛᱷᱟ ᱞᱟᱹᱭ ᱦᱚᱪᱚ ᱠᱮᱜᱼᱟ ᱠᱤ ᱤᱧ ᱤᱧᱟᱹᱜ ᱚᱲᱟᱜ ᱰᱷᱤᱯᱟᱹ ᱥᱮ ᱟᱹᱛᱩ ᱰᱷᱤᱯᱟᱹ ᱵᱟᱭ ᱞᱮᱵᱮᱫ ᱦᱚᱪᱚᱧᱟ᱾ ᱟᱢ ᱚᱠᱚᱭ ᱠᱟᱱᱟᱢ? ᱟᱢ ᱚᱠᱚᱭ ᱠᱟᱱᱟᱢ? ᱟᱢ ᱫᱚᱢ ᱠᱚᱲᱟ ᱠᱟᱱᱟ, ᱤᱧᱮᱢ ᱫᱚᱦᱚ ᱞᱤᱫᱤᱧᱟ ᱥᱮ ᱪᱮᱫ? ᱤᱧᱟᱹᱜ ᱰᱷᱤᱯᱟᱹ ᱵᱟᱢ ᱞᱮᱵᱮᱫ ᱦᱚᱪᱚᱧᱟ᱾ ᱚᱱᱠᱟ ᱫᱷᱚᱯᱚᱴ ᱫᱚ ᱟᱞᱚᱢ ᱫᱮᱠᱷᱟᱣᱟ᱾ ᱟᱢ ᱫᱟᱲᱮᱭᱟᱜ ᱠᱷᱟᱱ ᱥᱩᱫᱷᱨᱟᱹᱜ ᱢᱮ᱾ ᱨᱟᱺᱰᱤ ᱵᱟᱹᱡᱤ ᱠᱟᱛᱮ ᱫᱚ ᱮᱥ ᱴᱤ ᱦᱮᱨᱮᱞ ᱴᱷᱮᱱ ᱫᱚ ᱟᱞᱚᱢ ᱞᱟᱹᱭᱚᱜᱼᱟ, ᱵᱩᱡᱷᱟᱹᱣ ᱥᱮ? ᱦᱤᱡᱩᱜ ᱠᱟᱱ ᱫᱤᱱ ᱨᱮ ᱜᱤᱫᱽᱨᱟᱹ ᱯᱤᱫᱽᱨᱟᱹ ᱠᱚ ᱟᱢ ᱪᱷᱤ ᱛᱷᱩ ᱟᱢᱟ ᱠᱚ, ᱵᱩᱡᱷᱟᱹᱣ ᱥᱮ? ᱟᱨ ᱞᱟᱹᱭ ᱟᱢᱟ ᱠᱚ ᱡᱮ, "ᱤᱧ ᱵᱟᱵᱟ ᱪᱮᱫᱟᱜ ᱵᱟᱹᱜᱤ ᱦᱚᱴᱚ ᱢᱮᱭᱟ?" ᱱᱚᱣᱟ ᱠᱷᱟᱹᱛᱤᱨ ᱛᱮᱜᱮ ᱥᱟᱭᱮᱫ, ᱵᱩᱡᱷᱟᱹᱣ ᱠᱮᱜᱼᱟᱢ? ᱟᱨ ᱚᱱᱟ ᱤᱧ ᱚᱲᱟᱜ ᱪᱟᱞᱟᱣ ᱨᱮᱱᱟᱜ ᱫᱷᱚᱯᱚᱴ ᱫᱚ ᱟᱞᱚᱢ ᱫᱮᱠᱷᱟᱣᱟ, ᱦᱮᱸ ᱥᱮ? ᱤᱧ ᱱᱤᱛᱚᱜ ᱨᱮᱫᱚ ᱵᱟᱹᱧ ᱪᱟᱞᱟᱜᱼᱟ, ᱤᱧ ᱠᱟᱹᱴᱤᱡ ᱴᱟᱠᱟ ᱠᱚᱧ ᱨᱳᱡᱽᱜᱟᱨ ᱞᱮᱜᱮ, ᱜᱤᱫᱽᱨᱟᱹ ᱯᱤᱫᱽᱨᱟᱹ ᱞᱟᱹᱜᱤᱫ ᱤᱧ ᱫᱚᱦᱚᱭ ᱞᱮᱜᱮ, ᱛᱟᱨᱯᱚᱨᱮᱧ ᱥᱮᱱᱚᱜᱼᱟ᱾ ᱟᱫᱚ ᱪᱮᱫ ᱤᱧ ᱞᱟᱹᱭᱟ ᱠᱚᱲᱟ ᱠᱚ, ᱱᱚᱜᱼᱚ ᱱᱚᱝᱠᱟ ᱧᱩ ᱧᱚᱜ ᱦᱩᱭᱩᱜ ᱠᱟᱱᱟ ᱛᱮᱦᱮᱧ ᱫᱚ᱾ ᱟᱫᱚ ᱟᱵᱚ ᱫᱚ ᱥᱟᱱᱛᱟᱲ ᱠᱚᱲᱟ ᱠᱟᱱᱟ ᱵᱚᱱ ᱥᱮ, ᱦᱟᱺᱰᱤ ᱯᱟᱹᱣᱨᱟᱹ ᱫᱚᱵᱚᱱ ᱧᱩᱭ ᱜᱮᱭᱟ ᱵᱷᱟᱭ᱾ ᱵᱟᱝ, ᱤᱧ ᱫᱮᱠᱷᱟ ᱟᱹᱞᱤᱧ, ᱫᱮᱠᱷᱟ ᱟᱹᱞᱤᱧ ᱢᱮ ᱟᱨ ᱟᱲᱟᱜ ᱟᱹᱞᱤᱧ ᱢᱮ᱾ ᱦᱮᱸ᱾ ᱛᱚ ᱚᱱᱟᱜᱮ, ᱟᱨ ᱞᱟᱹᱭ ᱨᱮᱱᱟᱜ ᱢᱟ ᱟᱹᱰᱤᱜᱟᱱ ᱢᱮᱱᱟᱜᱼᱟ᱾ ᱥᱟᱶᱛᱮ ᱡᱩᱫᱤ ᱡᱟᱦᱟᱸᱭ ᱠᱚᱯᱮ ᱞᱟᱹᱭ ᱫᱟ ᱠᱤ ᱜᱤᱫᱽᱨᱟᱹ ᱯᱤᱫᱽᱨᱟᱹ ᱪᱮᱛᱟᱱ ᱨᱮ ᱢᱟᱭᱟ ᱵᱟᱹᱱᱩᱜ ᱛᱟᱭᱟ, ᱦᱮᱸ ᱥᱮ? ᱮᱠᱪᱩᱭᱮᱞᱤ ᱢᱟᱭᱟ ᱫᱚ ᱢᱮᱱᱟᱜᱼᱟ, ᱟᱹᱰᱤ ᱡᱟᱹᱥᱛᱤ ᱢᱮᱱᱟᱜᱼᱟ᱾ ᱛᱚ ᱚᱱᱟ ᱞᱟᱹᱜᱤᱫ ᱛᱮ ᱛᱤᱨᱮ ᱫᱚᱨᱠᱟᱨᱚᱜ ᱠᱟᱱᱟ ᱯᱩᱭᱥᱟᱹ, ᱩᱱᱨᱮ ᱵᱷᱮᱡᱟ ᱦᱩᱭᱩᱜ ᱠᱟᱱᱟ, ᱴᱷᱤᱠ ᱜᱮᱭᱟ? ᱡᱟᱦᱟᱱᱟᱜ ᱚᱥᱩᱵᱤᱫᱷᱟ ᱥᱩᱵᱤᱫᱷᱟ ᱠᱚᱨᱮ ᱯᱷᱳᱱ ᱦᱩᱭᱩᱜ ᱠᱟᱱᱟ᱾ ᱟᱨ ᱠᱤᱪᱷᱩ ᱫᱤᱱ ᱞᱟᱦᱟ ᱨᱮᱱᱟᱜ ᱜᱷᱚᱴᱚᱱᱟ ᱢᱟᱧ ᱞᱟᱹᱭᱟ ᱠᱤ ᱵᱞᱚᱠ ᱞᱤᱫᱤᱧᱟ ᱠᱚ ᱤᱧ ᱩᱞᱴᱟᱹ ᱛᱮ, ᱴᱷᱤᱠ ᱜᱮᱭᱟ? ᱡᱮ ᱤᱧ ᱠᱷᱚᱡᱽ ᱤᱧ ᱦᱟᱛᱟᱣᱟ, ᱪᱮᱠᱟ ᱢᱮᱱᱟᱜ ᱠᱚᱣᱟ ᱵᱟᱹᱱᱩᱜ ᱠᱚᱣᱟ, ᱵᱞᱚᱠ ᱞᱤᱫᱤᱧᱟ ᱠᱚ᱾ ᱟᱨ ᱚᱱᱮ ᱡᱮ ᱢᱟᱱᱮ ᱤᱧᱟᱹᱜ ᱡᱩᱫᱤ ᱫᱟᱭᱟ ᱢᱟᱭᱟ ᱵᱟᱝ ᱛᱟᱦᱮᱸ ᱠᱚᱜᱼᱟ, ᱛᱟᱦᱚᱞᱮ ᱯᱩᱡᱟ ᱨᱮᱱᱟᱜ ᱯᱩᱭᱥᱟᱹ ᱠᱚᱦᱚᱸ ᱵᱟᱝ ᱮᱢ ᱦᱩᱭ ᱠᱚᱜᱼᱟ, ᱥᱮ ᱟᱠᱚᱣᱟᱜ ᱦᱚᱨᱚᱜ ᱵᱟᱸᱫᱮ ᱫᱚᱛᱚ ᱯᱮᱱᱴ ᱦᱟᱱᱟ ᱱᱟᱣᱟ, ᱦᱮᱸ ᱥᱮ, ᱚᱱᱟ ᱠᱚᱦᱚᱸ ᱟᱹᱰᱤ ᱠᱤᱪᱷᱩ ᱩᱱᱟᱹᱜ ᱯᱩᱭᱥᱟᱹ ᱦᱚᱸ ᱵᱟᱝ ᱵᱷᱮᱡᱟ ᱦᱩᱭ ᱠᱚᱜᱼᱟ᱾ ᱪᱮᱫ ᱞᱟᱹᱜᱤᱫ? ᱵᱩᱡᱷᱟᱹᱣ ᱯᱮ, ᱠᱚᱲᱟ ᱦᱚᱯᱚᱱ ᱟᱹᱰᱤ ᱫᱩᱠ ᱨᱮᱠᱚ ᱛᱟᱦᱮᱱᱟ, ᱚᱱᱟ ᱫᱚ ᱵᱟᱠᱚ ᱞᱟᱹᱭ ᱫᱟᱲᱮᱭᱟᱜᱼᱟ᱾ ᱠᱤᱱᱛᱩ ᱤᱧ ᱫᱚ, ᱦᱟᱯᱮ ᱵᱮᱴᱟ, ᱤᱧ ᱢᱤᱫᱴᱟᱝ ᱠᱟᱛᱷᱟᱧ ᱞᱟᱹᱭ ᱞᱮᱜᱮ᱾ ᱤᱧ ᱫᱚ ᱚᱱᱠᱟ ᱫᱚ ᱵᱟᱝ, ᱤᱧ ᱡᱟᱦᱟᱸᱭ ᱡᱩᱫᱤ ᱨᱟᱜ ᱦᱚᱪᱚᱧᱟ 7 ᱫᱤᱱ, ᱢᱤᱫ ᱪᱟᱸᱫᱚ, ᱤᱧ ᱫᱚ ᱩᱱᱤ ᱨᱟᱜ ᱦᱚᱪᱚᱭᱮᱭᱟ ᱥᱟᱨᱟ ᱡᱤᱵᱚᱱ᱾ ᱪᱟᱦᱮ ᱩᱱᱤ ᱫᱚ ᱠᱚᱲᱟ ᱦᱩᱭᱮᱱ ᱵᱟᱝ ᱠᱩᱲᱤ, ᱦᱤᱥᱟᱹᱵ ᱫᱚ ᱚᱱᱟ ᱵᱚᱨᱟᱵᱚᱨ ᱦᱳᱱᱟ ᱪᱟᱦᱤᱭᱮ, ᱴᱷᱤᱠ ᱜᱮᱭᱟ᱾ ᱤᱧᱟᱹᱜ ᱜᱤᱫᱽᱨᱟᱹ ᱠᱷᱚᱱ ᱤᱧᱟᱹᱜ ᱦᱟᱨᱟᱴᱟᱜ ᱥᱮ ᱮᱴᱟᱜ ᱞᱮᱵᱮᱞ ᱨᱮ ᱦᱩᱭ ᱠᱟᱱᱟ, ᱴᱷᱤᱠ ᱜᱮᱭᱟ, ᱥᱚᱡᱷᱮ ᱠᱟᱛᱷᱟ ᱠᱟᱱᱟ᱾ ᱦᱤᱥᱟᱹᱵ ᱫᱚ ᱤᱧ ᱵᱚᱨᱟᱵᱚᱨᱤᱧ ᱫᱚᱦᱚᱭᱟ᱾ ᱟᱨ ᱟᱢ ᱡᱚᱠᱷᱚᱱ ᱤᱧᱟᱹᱜ ᱵᱚᱦᱚᱜ ᱡᱚᱴᱮᱫ ᱠᱟᱛᱮᱢ ᱞᱟᱹᱭ ᱫᱟᱲᱮᱭᱟᱜ ᱠᱟᱱᱟ ᱡᱮ ᱚᱱᱠᱟᱱᱟᱜ ᱤᱧ ᱵᱟᱹᱧ ᱠᱚᱨᱟᱣᱟ, ᱟᱨᱦᱚᱸ ᱡᱚᱠᱷᱚᱱ ᱚᱱᱠᱟᱢ ᱠᱟᱹᱢᱤ ᱜᱮᱭᱟ, ᱛᱟᱦᱚᱞᱮ ᱠᱷᱟᱱ ᱫᱚ ᱟᱢ ᱮᱠᱞᱟ ᱠᱩᱲᱤ ᱢᱮᱱᱟᱢᱟ ᱠᱤ? ᱫᱤᱥᱚᱢ ᱨᱮ ᱠᱩᱲᱤ ᱵᱟᱹᱱᱩᱜ ᱠᱚᱣᱟ ᱢᱟᱱᱮ? ᱪᱩᱴᱠᱤᱢ ᱵᱟᱡᱟᱣ ᱞᱮᱠᱷᱟᱱ ᱚᱱᱟ ᱠᱚᱱᱴᱨᱳᱞ ᱫᱚᱠᱟᱱ ᱞᱮᱠᱟ ᱞᱟᱭᱤᱱᱚᱜᱼᱟ ᱠᱚ ᱠᱩᱲᱤ, ᱵᱟᱲᱟᱭᱟᱢ? ᱧᱮᱞ ᱠᱮᱫᱟ, ᱟᱹᱰᱤ ᱫᱩᱠ ᱜᱮ ᱵᱩᱡᱷᱟᱹᱣ ᱠᱮᱫᱟ, ᱟᱹᱰᱤ ᱫᱩᱠ ᱵᱚᱱ ᱵᱩᱡᱷᱟᱹᱣ ᱠᱮᱫᱟ ᱜᱟᱛᱮ ᱠᱚ᱾ ᱥᱟᱹᱨᱤᱜᱮ ᱜᱟᱛᱮ ᱠᱚ, ᱮᱥᱴᱤ ᱦᱮᱨᱮᱞ ᱫᱚ ᱮᱠᱫᱚᱢ ᱚᱠᱟ ᱨᱮᱦᱚᱸ ᱵᱟᱭ ᱛᱟᱦᱮᱸ ᱞᱮᱱᱟ, ᱮᱠᱫᱚᱢ ᱱᱤᱛᱚᱜ ᱫᱚ ᱢᱮᱱᱟᱭ ᱠᱟᱫᱮᱭᱟ ᱟᱹᱰᱤ ᱡᱟᱞᱟ ᱨᱮ ᱜᱟᱛᱮ ᱠᱚ, ᱟᱹᱰᱤ ᱡᱟᱞᱟ ᱨᱮ᱾ ᱴᱷᱤᱠ ᱜᱮᱭᱟ ᱜᱟᱛᱮ ᱠᱚ, ᱱᱚᱣᱟ ᱵᱷᱤᱰᱤᱭᱳ ᱟᱹᱰᱤ ᱡᱳᱨ ᱥᱮᱭᱟᱨ ᱛᱟᱵᱚᱱ ᱯᱮ, ᱴᱷᱤᱠ ᱜᱮᱭᱟ? ᱡᱩᱫᱤ ᱯᱮ ᱠᱩᱥᱤᱭᱟᱜᱼᱟ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱢᱟ ᱛᱚᱵᱮ ᱱᱚᱣᱟ ᱵᱷᱤᱰᱤᱭᱳ ᱫᱚ ᱱᱚᱣᱟ ᱜᱤᱧ ᱢᱩᱪᱟᱹᱫ ᱫᱟ᱾ ᱟᱹᱰᱤ ᱛᱟᱜᱽᱲᱟ ᱨᱳᱥᱴᱟᱨ ᱟᱨ ᱟᱹᱰᱤ ᱦᱟᱨᱰ ᱵᱷᱤᱰᱤᱭᱳ ᱦᱤᱡᱩᱜᱼᱟ ᱮᱥᱴᱤ ᱦᱮᱨᱮᱞ ᱵᱟᱹᱦᱩ ᱵᱟᱠᱷᱨᱟ ᱛᱮ ᱥᱮ ᱮᱥᱴᱤ ᱦᱮᱨᱮᱞ ᱵᱟᱠᱷᱨᱟ ᱛᱮ᱾ ᱱᱚᱣᱟ ᱫᱚ ᱦᱤᱡᱩᱜᱼᱟ ᱮᱠᱫᱚᱢ ᱥᱚᱭᱛᱟᱱ, ᱤᱧ ᱠᱚ ᱢᱤᱛᱟᱹᱧᱟ, ᱚᱱᱟ ᱪᱮᱱᱮᱞ ᱨᱮ ᱦᱤᱡᱩᱜᱼᱟ᱾ ᱛᱚ ᱜᱟᱛᱮ ᱠᱚ, ᱟᱭ ᱮᱢ ᱥᱚᱭᱛᱟᱱ ᱨᱮ ᱚᱱᱟ ᱵᱷᱤᱰᱤᱭᱳ ᱫᱚ ᱦᱤᱡᱩᱜᱼᱟ, ᱛᱟᱺᱜᱤ ᱛᱟᱲᱟᱜ ᱛᱟᱦᱮᱱ ᱛᱟᱵᱚᱱᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱫᱟ᱾